ᱡᱚᱦᱟᱨ ᱜᱮ᱾ ᱛᱚ, ᱟᱹᱰᱤ ᱫᱤᱱ ᱯᱚᱨᱮ ᱱᱚᱣᱟ ᱵᱷᱞᱚᱜ ᱦᱤᱡᱩᱜ ᱠᱟᱱᱟ᱾ 9-10 ᱢᱟᱹᱦᱱᱟᱹ ᱞᱮᱠᱟ ᱦᱩᱭᱩᱜ ᱠᱟᱱᱟ ᱯᱟᱞᱮᱱ᱾ ᱱᱤᱛᱚᱜ ᱫᱚ ᱫᱟᱹᱲ ᱦᱮᱡ ᱟᱠᱟᱱᱟᱹᱧ᱾ ᱱᱚᱣᱟ ᱫᱚ ᱵᱟᱭᱤᱠ ᱠᱟᱱᱟ ᱱᱚᱰᱮ᱾ ᱱᱚᱣᱟ ᱠᱟᱱᱟ ᱴᱟᱣᱟᱨ ᱢᱮᱫᱟᱱ᱾ ᱚᱸᱰᱮ ᱯᱮᱨᱚᱢᱴᱤ ᱥᱟᱢᱱᱮ ᱨᱮ ᱢᱮᱫᱟᱱ ᱦᱮᱱᱟᱜᱼᱟ ᱚᱱᱟ᱾ ᱛᱚ, ᱢᱮᱱᱮᱫ ᱯᱮ ᱵᱚᱞᱮ ᱵᱟᱭᱤᱠ ᱛᱮ ᱦᱮᱡ ᱟᱠᱟᱱᱟᱭ ᱫᱟᱹᱲ, ᱱᱚᱣᱟ ᱡᱩᱛᱟᱹ ᱠᱚ ᱦᱚᱨᱚᱜᱟᱹᱧ᱾ ᱵᱟᱝᱜᱮ, ᱯᱟᱯᱟ ᱛᱟᱦᱮᱸ ᱞᱮᱱᱟ, ᱤᱫᱤ ᱦᱚᱴᱚ ᱠᱟᱫᱮᱭᱟᱹᱧ ᱢᱟᱱᱜᱚ᱾ ᱛᱚ, ᱱᱤᱛᱚᱜ ᱚᱱᱛᱮ ᱫᱟᱹᱲ ᱛᱚᱨᱟᱭᱟᱹᱧ ᱱᱟᱦᱟᱜ, ᱟᱯᱮ ᱧᱮᱞ ᱞᱟᱹᱜᱤᱫ ᱛᱤᱱᱟᱹᱜ ᱫᱟᱹᱲ ᱫᱟᱲᱮᱭᱟᱜ ᱟᱹᱧ ᱱᱟᱦᱟᱜ᱾ ᱟᱹᱰᱤ ᱫᱤᱱ ᱯᱚᱨᱮ ᱫᱟᱹᱲᱤᱭᱟᱹᱧ ᱱᱟᱦᱟᱜ, ᱞᱟᱹᱭ ᱟᱯᱮᱭᱟᱹᱧ ᱱᱟᱦᱟᱜ ᱟᱯᱮ᱾ ᱫᱚ ᱜᱟᱛᱮ ᱠᱚ, ᱫᱩ ᱨᱟᱣᱩᱱᱰ ᱦᱩᱭᱱᱟ, ᱫᱩ ᱨᱟᱣᱩᱱᱰ ᱨᱮᱜᱮ ᱥᱚᱠᱛᱚ ᱞᱟᱸᱜᱟᱭᱮᱱᱟᱹᱧ᱾ ᱤᱱᱟᱹᱜ ᱫᱤᱱ ᱯᱚᱨᱮ ᱫᱟᱹᱲ ᱫᱚ᱾ ᱱᱤᱛᱚᱜ ᱠᱟᱹᱡ ᱪᱩᱞᱩᱝ ᱮᱠᱥᱟᱨᱥᱟᱭᱤᱡᱽ ᱧᱚᱜᱟᱹᱧ ᱟᱨ ᱚᱲᱟᱜ ᱪᱟᱞᱟᱜ ᱟᱹᱧ ᱱᱟᱦᱟᱜ᱾ ᱛᱚ, ᱚᱱᱟᱜᱮ ᱞᱚᱜᱚᱱ ᱞᱚᱜᱚᱱ ᱮᱠᱥᱟᱨᱥᱟᱭᱤᱡᱽ ᱜᱚᱫᱟᱹᱧ ᱱᱟᱦᱟᱜ᱾ ᱛᱚ, ᱦᱮᱡ ᱮᱱᱟᱹᱧ ᱱᱤᱛᱚᱜ ᱫᱟᱹᱲ ᱵᱟᱲᱟ ᱠᱟᱛᱮ, ᱯᱟᱯᱟ ᱠᱚ ᱤᱫᱤ ᱦᱚᱴᱚ ᱠᱟᱹᱫᱟᱹᱧ᱾ ᱫᱮᱡ ᱮᱱᱟ? ᱫᱮᱡ ᱮᱱᱟ᱾ ᱰᱨᱟᱢᱟ ᱢᱮ ᱛᱮᱭᱟᱨ ᱠᱟᱱᱟᱭ᱾ ᱪᱮᱫ, ᱢᱩᱞᱟᱹ ᱟᱲᱟᱜ? ᱢᱩᱞᱟᱹ ᱟᱲᱟᱜ᱾ ᱟᱨ ᱪᱮᱫ ᱱᱟᱥᱛᱟ ᱛᱮᱭᱟᱨ ᱞᱟᱹᱜᱤᱫ? ᱪᱮᱫ ᱟᱨ ᱨᱩᱴᱤ ᱜᱮ᱾ ᱨᱩᱴᱤ ᱪᱮᱫ ᱟᱨ ᱩᱛᱩ? ᱟᱹᱞᱩ ᱠᱚ᱾ ᱟᱹᱞᱩ ᱵᱟᱝ ᱡᱚᱢᱟᱭ ᱥᱮ? ᱛᱮᱦᱮᱧ ᱠᱷᱚᱱ ᱪᱤᱱᱤ ᱠᱚ ᱵᱟᱝ ᱜᱮ᱾ 75 ᱰᱮ ᱦᱟᱹᱵᱤᱡ ᱤᱧ ᱚᱱᱟ ᱦᱮᱲᱮᱢ ᱡᱤᱱᱤᱥ ᱠᱚ ᱪᱮ ᱚᱱᱟ ᱵᱟᱦᱨᱮ ᱨᱮᱭᱟᱜ ᱡᱤᱱᱤᱥ ᱠᱚ ᱵᱟᱹᱧ ᱡᱚᱢᱟ᱾ ᱚᱲᱟᱜ ᱨᱮᱭᱟᱜ ᱜᱮ ᱡᱚᱢᱟᱹᱧ, ᱚᱱᱟ ᱦᱚᱸ ᱰᱷᱮᱨ ᱫᱚ ᱵᱟᱝ ᱜᱮ, ᱯᱩᱨᱟᱹ ᱞᱤᱢᱤᱴ ᱨᱮ᱾ ᱟᱨ ᱠᱚᱢ ᱥᱮ ᱠᱚᱢ 3 ᱠᱷᱚᱱ 4 ᱞᱤᱴᱟᱨ ᱫᱟᱜ ᱧᱩ ᱫᱤᱱ ᱨᱮ᱾ ᱢᱟᱢᱤ ᱦᱚᱸ ᱢᱮᱛᱟᱭ ᱠᱟᱱᱟ ᱛᱚ ᱟᱫᱚ ᱵᱟᱝ ᱤᱭᱟᱹᱭᱟ ᱟᱫᱚ᱾ ᱵᱟᱹᱧ ᱫᱟᱲᱮᱭᱟᱜᱼᱟ ᱪᱮ ᱤᱧ ᱫᱚ᱾ ᱤᱧ ᱚᱱᱟ ᱪᱚᱠᱠᱚᱨ ᱞᱟᱜᱟᱣ ᱜᱮᱭᱟᱹᱧ᱾ ᱫᱚ ᱪᱚᱠᱠᱚᱨ ᱫᱟᱹᱲ᱾ ᱫᱚ ᱪᱚᱠᱠᱚᱨ ᱥᱚᱢᱚᱭ᱾ ᱫᱚ ᱪᱚᱠᱠᱚᱨ᱾ ᱛᱤᱱ ᱪᱚᱠᱠᱚᱨ? ᱦᱳᱭ, ᱵᱟᱹᱧ ᱞᱟᱜᱟᱣ᱾ ᱚᱠᱟ ᱢᱚᱭᱫᱟᱱ ᱨᱮᱢ ᱫᱟᱹᱲ ᱠᱮᱫᱟ? ᱚᱱᱟ ᱢᱚᱭᱫᱟᱱ᱾ ᱴᱟᱣᱟᱨ ᱢᱚᱭᱫᱟᱱ᱾ ᱛᱤᱨᱮ ᱛᱮᱭᱟᱨᱟᱢ ᱦᱟᱸᱜ? ᱪᱮᱫ ᱢᱮᱱᱟ ᱠᱚ? ᱯᱟᱯᱟ ᱤᱫᱤ ᱦᱚᱴᱚ ᱠᱟᱫᱮᱭᱟᱹᱧ ᱪᱮ? ᱚᱸᱰᱮ ᱢᱤᱫᱴᱤᱡ ᱢᱚᱭᱫᱟᱱ ᱯᱟᱲᱟᱣ ᱚᱠᱟᱨᱮ ᱚᱱᱟ ᱠᱚ ᱛᱮᱭᱟᱨᱟᱠᱚ ᱫᱩᱨᱜᱟ ᱯᱩᱡᱟᱹ ᱵᱟᱞᱟ᱾ ᱪᱮᱫ ᱢᱮᱱᱟ ᱠᱚ ᱚᱱᱟ? ᱪᱮᱫ ᱢᱚᱭᱫᱟᱱ? ᱠᱟᱥᱤᱰᱤ? ᱦᱳᱭ, ᱯᱟᱞᱮᱱ᱾ ᱦᱳᱭ ᱛᱚ, ᱚᱱᱛᱮ ᱵᱚᱞᱚ ᱦᱩᱭᱩᱜᱼᱟ᱾ ᱚᱱᱟ ᱥᱟᱹᱠᱪᱤ ᱵᱚᱞᱚ ᱠᱟᱛᱮ ᱢᱤᱫᱴᱤᱡ᱾ ᱥᱠᱩᱴᱤ ᱵᱚ ᱦᱟᱛᱟᱣ ᱠᱮᱫᱟ, ᱚᱱᱟ᱾ ᱦᱳᱭ, ᱦᱳᱭ, ᱚᱱᱟ ᱦᱚᱨ ᱨᱮ᱾ ᱦᱳᱭ, ᱠᱟᱥᱤᱰᱤ᱾ ᱦᱟᱱᱮ ᱚᱸᱰᱮ ᱛᱟᱦᱮᱱ ᱦᱚᱲ ᱠᱚ ᱯᱷᱳᱴᱳᱭᱟ ᱠᱚ, ᱤᱧ ᱢᱮᱱᱟ ᱪᱚ ᱤᱧ ᱚᱸᱰᱮ ᱠᱷᱚᱱ ᱵᱞᱚᱜ ᱥᱴᱟᱨᱴ ᱟᱹᱧ᱾ ᱦᱮᱸ᱾ ᱟᱫᱚ ᱵᱟᱹᱧ ᱫᱟᱲᱮᱭᱟᱫᱟ᱾ ᱵᱩᱡᱷᱟᱹᱣ ᱠᱟᱱᱟ, ᱢᱤᱫ ᱟᱲᱟᱝ ᱦᱚᱸ ᱚᱰᱚᱠ ᱠᱟᱱᱟ᱾ ᱵᱟᱥ ᱚᱸᱰᱮ ᱮᱥᱮ ᱜᱮ ᱨᱮᱠᱚᱨᱰ ᱟᱠᱟᱫᱟᱹᱧ᱾ ᱫᱮᱠᱷᱟᱣ ᱟᱯᱮᱭᱟ ᱱᱟᱦᱟᱜ ᱱᱤᱛᱚᱜ ᱱᱚᱣᱟ ᱯᱚᱨᱮ ᱱᱟᱦᱟᱜ ᱚᱱᱟ ᱦᱤᱡᱩᱜᱼᱟ ᱱᱟᱦᱟᱜ, ᱧᱮᱞ ᱫᱟᱲᱮᱭᱟᱜᱼᱟ ᱯᱮ ᱱᱟᱦᱟᱜ ᱪᱮᱫ ᱞᱮᱠᱟ ᱛᱮᱭᱟᱨ ᱠᱟᱜᱼᱟ ᱠᱚ᱾ ᱯᱩᱨᱟᱹ ᱫᱚ ᱵᱟᱝ, ᱠᱟᱹᱡ ᱦᱮᱱᱟᱜ ᱧᱚᱜ ᱠᱚᱜᱮᱭᱟ ᱪᱟᱨ ᱯᱟᱸᱪ ᱡᱚᱱ᱾ ᱵᱚᱞᱚ ᱫᱚ ᱵᱟᱹᱧ ᱵᱚᱞᱚᱭᱮᱱᱟ, ᱵᱟᱦᱨᱮ ᱠᱷᱚᱱ ᱜᱮ ᱠᱟᱹᱡ ᱚᱱᱟ ᱡᱷᱩᱞᱟᱹ ᱠᱚ ᱟᱨ ᱚᱱᱟ ᱪᱮᱫ ᱞᱮᱠᱟ ᱫᱷᱟᱨᱟ ᱛᱮᱭᱟᱨ ᱠᱟᱜ ᱠᱚ ᱚᱱᱟ ᱤᱭᱟᱹ ᱠᱟᱹᱧ᱾ ᱱᱚᱣᱟ ᱛᱚᱨᱟ ᱠᱤᱪᱮᱱ ᱠᱟᱹᱡ ᱚᱱᱟ ᱵᱚᱫᱞᱤ ᱧᱚᱜ ᱟᱠᱟᱫ ᱞᱮ᱾ ᱱᱚᱣᱟ ᱠᱚᱫᱚ ᱛᱟᱦᱮᱸ ᱱᱚᱱᱛᱮ ᱨᱮ ᱛᱟᱦᱮᱸ ᱞᱮᱱᱟ, ᱵᱟᱨᱛᱚᱱ ᱫᱚᱦᱚᱭᱟ ᱫᱚ ᱵᱟᱹᱪᱩᱜ ᱫᱚ ᱱᱚᱝᱠᱟᱱᱟᱜ ᱨᱮᱜᱮ᱾ ᱛᱚ ᱱᱚᱣᱟ ᱠᱚ ᱛᱟᱦᱮᱸ ᱱᱚᱱᱛᱮ ᱨᱮ ᱛᱟᱦᱮᱸ ᱞᱮᱱᱟ, ᱯᱞᱮᱴ ᱠᱚᱫᱚ ᱞᱟᱛᱟᱨ ᱨᱮ ᱛᱟᱦᱮᱸ ᱞᱮᱱᱟ, ᱪᱮᱛᱟᱱ ᱟᱠᱟᱫ ᱞᱮ᱾ ᱟᱞᱟᱜᱽ ᱫᱷᱟᱨᱟ ᱧᱮᱞᱚᱜ ᱠᱟᱱᱟ᱾ ᱟᱨ ᱟᱞᱮᱭᱟᱜ ᱨᱩᱢ ᱵᱟᱯᱮ ᱧᱮᱞ ᱟᱠᱟᱫ ᱠᱷᱟᱱ ᱫᱮᱠᱷᱟᱣ ᱟᱯᱮ ᱠᱟᱹᱱᱟᱹᱧ᱾ ᱟᱞᱮᱭᱟᱜ ᱨᱩᱢ ᱠᱟᱹᱡ ᱤᱭᱟᱹ ᱠᱟᱱᱟ, ᱵᱚᱫᱞᱤ᱾ ᱱᱚᱜᱼᱚᱭ ᱛᱚᱨᱟ ᱪᱮᱫ ᱵᱚᱫᱞᱤ ᱟᱠᱟᱱᱟ ᱴᱷᱤᱠᱟᱹ ᱫᱟᱲᱮᱭᱟᱜ ᱠᱷᱟᱱ ᱯᱮ᱾ ᱟᱫᱚ ᱟᱨᱥᱤ ᱱᱚᱱᱛᱮ ᱠᱟᱫᱟᱞᱮ᱾ ᱟᱨ ᱱᱩᱭ ᱱᱤᱛᱚᱜ ᱜᱮ ᱡᱟᱹᱯᱤᱫ ᱟᱠᱟᱫ᱾ हे, उठो। अजीब लग रहा, मत करना। क्या अजीब लग रहा है? हेडफोन किसने लगाया है? ᱱᱚᱴᱟᱝᱠᱤ ᱵᱟᱝ ᱵᱮᱨᱮᱫ ᱥᱟᱱᱟᱭ ᱠᱟᱱ ᱫᱚ᱾ ᱛᱟᱯᱮ ᱱᱤᱛᱚᱜ ᱵᱨᱟᱥ ᱵᱟᱲᱟ ᱠᱟᱛᱮ ᱩᱢ ᱵᱟᱲᱟ ᱦᱩᱭᱩᱜᱼᱟ ᱱᱟᱦᱟᱜ᱾ ᱛᱚ ᱱᱤᱛᱚᱜ ᱵᱨᱟᱥ ᱵᱟᱲᱟ ᱠᱚ ᱦᱩᱭᱮᱱᱟ, ᱱᱤᱛᱚᱜ ᱠᱟᱹᱡ ᱱᱟᱥᱛᱟ ᱤᱭᱟᱹ᱾ ᱱᱚᱰᱮ ᱩᱛᱩ ᱜᱚᱨᱚᱢ ᱧᱚᱜ ᱜᱮᱭᱟ ᱠᱟᱹᱡ᱾ ᱯᱟᱱᱤᱨ ᱩᱛᱩ ᱢᱤᱫ ᱫᱤᱱ ᱦᱤᱞᱳᱜ ᱛᱟᱦᱮᱸ ᱞᱮᱱᱟ, ᱚᱱᱟ ᱜᱚᱨᱚᱢ ᱧᱚᱜ ᱜᱮᱭᱟ᱾ ᱟᱨ ᱢᱟᱢᱤ ᱱᱚᱰᱮ ᱨᱩᱴᱤ ᱛᱮᱭᱟᱨ ᱠᱟᱱᱟ, ᱞᱚᱞᱚ ᱞᱚᱞᱚ ᱡᱚᱢ ᱦᱩᱭᱩᱜᱼᱟ᱾ ᱛᱮᱦᱮᱧ ᱫᱚ ᱨᱩᱴᱤ ᱯᱟᱱᱤᱨ ᱡᱚᱢᱟᱹᱧ ᱱᱟᱥᱛᱟ ᱨᱮ᱾ ᱟᱨ ᱜᱟᱯᱟ ᱠᱷᱚᱱ ᱫᱚ ᱱᱟᱦᱟᱜ ᱚᱱᱟ ᱱᱟᱦᱟᱜ ᱠᱟᱹᱡ ᱦᱮᱱᱟᱜᱼᱟ, ᱱᱚᱣᱟ ᱢᱩᱝ ᱫᱟᱞ ᱞᱚᱦᱚᱫ ᱠᱟᱜᱼᱟᱭ ᱱᱟᱦᱟᱜ ᱧᱤᱫᱟᱹ ᱛᱮᱦᱮᱧ, ᱦᱮᱸ ᱪᱮ? ᱱᱤᱛᱚᱜ ᱞᱚᱦᱚᱫ ᱠᱟᱜᱼᱟᱹᱧ, ᱧᱤᱫᱟᱹ ᱠᱷᱚᱱ ᱚᱰᱚᱠ ᱠᱟᱜᱼᱟᱹᱧ, ᱥᱮ ᱛᱚᱵᱮ ᱥᱮ ᱚᱰᱚᱠ ᱠᱟᱜᱼᱟ, ᱤᱭᱟᱹ ᱠᱚ᱾ ᱥᱯᱨᱟᱣᱩᱴ, ᱟᱪᱪᱷᱟ᱾ ᱦᱩᱭᱱᱟ ᱱᱚᱰᱮ ᱯᱟᱱᱤᱨ᱾ ᱱᱤᱛᱚᱜ ᱞᱚᱜᱚᱱ ᱞᱩ ᱡᱚᱢᱟᱹᱧ ᱟᱨ ᱡᱚᱢ ᱠᱟᱛᱮᱫ ᱠᱟᱹᱡ ᱚᱱᱟ ᱨᱟᱱ ᱠᱚ ᱟᱹᱜᱩ, ᱛᱤᱱ ᱡᱚᱠᱷᱚᱱ ᱚᱱᱟ ᱨᱩᱣᱟᱹ ᱧᱚᱜ ᱵᱩᱡᱷᱟᱹᱣ ᱜᱮᱭᱟ᱾ ᱱᱚᱜᱼᱚᱭ ᱛᱟᱨᱟ ᱛᱮᱦᱮᱧᱟᱜ ᱱᱟᱥᱛᱟ, ᱠᱟᱹᱡ ᱚᱱᱮ ᱨᱩᱴᱤ ᱱᱟ ᱪᱟᱨᱴᱤ ᱜᱟᱱ, ᱠᱟᱹᱡ ᱯᱟᱯᱚᱲ, ᱠᱟᱹᱡ ᱚᱱᱟ ᱯᱟᱱᱤᱨ ᱩᱛᱩ ᱟᱨ ᱠᱟᱹᱡ ᱫᱷᱟᱨᱟ ᱞᱮᱴᱚ ᱦᱚᱞᱟ ᱥᱟᱨᱮᱡᱟᱜ᱾ ᱛᱚ ᱞᱚᱜᱚᱱ ᱡᱚᱢ ᱵᱟᱲᱟ ᱦᱩᱭ ᱜᱚᱫᱚᱜᱼᱟ, ᱡᱚᱢ ᱜᱚᱫᱚᱜ ᱵᱚ᱾ ᱪᱚ, ᱡᱷᱤᱡ ᱵᱤᱱ, ᱡᱷᱤᱡ, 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 ᱱᱚᱣᱟ ᱡᱷᱤᱡ ᱵᱤᱱ, ᱡᱷᱤᱡ᱾ ᱱᱮ᱾ ᱛᱤ ᱟᱛᱟᱝ ᱢᱮ, ᱟᱛᱟᱝ᱾ ᱦᱟᱯᱮ ᱟᱹᱜᱩᱭᱟᱹᱧ, ᱦᱟᱯᱮ᱾ ᱱᱮ᱾ ᱦᱟᱱᱟ ᱛᱤ ᱫᱮ, ᱦᱟᱱᱟ ᱛᱤ᱾ ᱱᱤᱛᱚᱜ ᱱᱚᱛᱮ ᱟᱨᱚ ᱪᱟᱵᱟ ᱮᱱᱟ, ᱦᱳᱭ᱾ ᱪᱟᱵᱟ᱾ ᱦᱳᱭ᱾ ᱱᱚᱣᱟ ᱠᱤᱪᱮᱱ ᱟᱞᱚᱵᱤᱱ ᱦᱤᱡᱩᱜᱼᱟ, ᱦᱳᱭ᱾ ᱦᱚᱸ, ᱫᱩᱲᱩᱵ ᱠᱟᱛᱮ ᱡᱚᱢ ᱵᱤᱱ ᱱᱚᱰᱮ, ᱫᱩᱲᱩᱵ ᱠᱟᱛᱮ᱾ ᱛᱚ, ᱱᱤᱛᱚᱜ 12 ᱥᱟᱰᱮ ᱞᱟᱹᱜᱤᱫ, ᱛᱤᱠᱤᱱ ᱨᱮᱭᱟᱜ 12, ᱧᱤᱫᱟᱹ ᱨᱮᱭᱟᱜ ᱫᱚ ᱵᱟᱝᱜᱮ᱾ ᱟᱨ ᱱᱤᱛᱚᱜ ᱵᱷᱤᱰᱤᱭᱳ ᱧᱮᱞ ᱞᱮᱭᱟ᱾ कैसा लग रहा है अभी? कैसा लग रहा है? बुखार लग रहा है? ᱨᱩᱣᱟᱹ ᱵᱩᱡᱷᱟᱹᱣᱮᱭᱟ ᱛᱟᱦᱮᱸᱫ ᱥᱮᱛᱟᱜ, ᱨᱟᱱ ᱟᱹᱜᱩ ᱟᱫᱮᱭᱟᱞᱮ ᱛᱟᱦᱮᱸᱫ, ᱡᱚᱢ ᱟᱠᱟᱫ, ᱱᱤᱛᱚᱜ ᱴᱷᱤᱠ ᱜᱮ ᱵᱩᱡᱷᱟᱹᱣᱮᱭᱟ᱾ ᱦᱟᱯᱮ ᱫᱮᱠᱷᱟᱣ ᱟᱯᱮ ᱠᱟᱱᱟᱞᱮ᱾ ᱦᱚᱞᱟ ᱛᱟᱦᱮᱸᱫ ᱠᱮᱱᱴᱤᱱ ᱥᱮᱱ ᱞᱮᱱᱟᱞᱤᱧ, ᱟᱫᱚ ᱧᱩᱛ ᱮᱱ ᱫᱚᱞᱤᱧ, ᱛᱚ ᱦᱚᱞᱟ ᱫᱚ ᱵᱷᱤᱰᱤᱭᱳ ᱵᱟᱹᱧ ᱛᱮᱭᱟᱨ ᱞᱮᱫᱟ ᱵᱷᱞᱚᱜ, ᱛᱚ ᱟᱯᱮ ᱠᱟᱹᱡ ᱫᱮᱠᱷᱟᱣ ᱧᱚᱜ ᱟᱯᱮᱭᱟᱹᱧ ᱪᱮᱫ ᱠᱚ ᱟᱹᱜᱩ ᱠᱟᱜ ᱞᱮ᱾ ᱢᱟᱢᱤ ᱱᱚᱰᱮ ᱤᱭᱟᱹ ᱦᱟᱲᱟ ᱦᱩᱲᱩᱭᱮᱭᱟ ᱚᱱᱟ ᱛᱟᱦᱮᱸᱫ᱾ ᱪᱮᱫ ᱠᱟᱱᱟ? ᱱᱚᱣᱟ ᱦᱚᱞᱟ ᱞᱮᱴᱚ ᱠᱮᱫ ᱫᱚᱵᱚᱱ ᱟᱫᱣᱟᱱᱟᱜ᱾ ᱟᱫᱣᱟ ᱪᱟᱣᱞᱮ᱾ ᱟᱫᱚ ᱢᱟᱢᱤ ᱥᱤᱞᱟᱹᱭᱮᱭᱟᱭ᱾ ᱯᱚᱛᱟᱣ ᱞᱟᱹᱜᱤᱫ ᱫᱚᱧ ᱫᱚᱯᱚᱞ ᱠᱮᱫᱟ᱾ ᱦᱳᱭ ᱛᱚ, ᱚᱱᱟ ᱯᱚᱛᱟᱣ ᱞᱟᱹᱜᱤᱫ ᱫᱚ ᱚᱠᱟᱨᱮ ᱦᱮᱱᱟᱜ ᱯᱚᱛᱟᱣ ᱵᱤᱱ? ᱵᱟᱨᱦᱮ ᱥᱮᱫ᱾ ᱦᱩᱰᱤᱧ ᱦᱟᱯᱮ ᱦᱮᱡ ᱟᱠᱟᱱ ᱫᱚᱭ ᱜᱚᱲᱚ ᱦᱚᱪᱚᱭᱮ᱾ ᱟᱨ ᱫᱮᱠᱷᱟᱣ ᱟᱯᱮ ᱠᱟᱹᱱᱟᱹᱧ ᱟᱞᱮ᱾ ᱤᱧ ᱡᱟᱦᱟᱸ ᱛᱤᱥ ᱜᱮ ᱠᱮᱱᱴᱤᱱ ᱪᱟᱞᱟᱜ ᱟᱹᱧ, ᱰᱷᱮᱨ ᱫᱚ ᱤᱧ ᱫᱚ ᱡᱚᱢ ᱡᱤᱱᱤᱥ ᱜᱮ ᱟᱹᱜᱩᱭᱟᱹᱧ᱾ ᱚᱱᱟ ᱞᱟᱹᱜᱤᱫ ᱠᱟᱹᱡ ᱯᱟᱞᱮ ᱢᱚᱴᱟ ᱧᱚᱜ ᱜᱮᱭᱟ᱾ ᱦᱟᱯᱮ ᱫᱮᱠᱷᱟᱣ ᱟᱯᱮ ᱠᱟᱹᱱᱟᱹᱧ ᱪᱮᱫ ᱠᱚ ᱟᱹᱜᱩ ᱠᱟᱜᱼᱟ᱾ ᱟᱹᱰᱤ ᱢᱟᱨᱟᱝ ᱡᱷᱚᱞᱟ ᱠᱟᱱᱟ, ᱟᱹᱰᱤ ᱜᱟᱱ ᱡᱤᱱᱤᱥ ᱟᱹᱜᱩ ᱞᱮᱫᱟ ᱞᱤᱧ᱾ ᱦᱳᱭ, ᱪᱮᱛᱟᱱ ᱨᱮ ᱫᱮᱠᱷᱟᱣ ᱧᱚᱜ ᱠᱚ, ᱞᱟᱛᱟᱨ ᱨᱮᱫᱚ ᱛᱤᱱᱟᱹᱜ ᱫᱮᱠᱷᱟᱣ᱾ ᱫᱮᱠᱷᱟᱣ ᱟᱯᱮ ᱠᱟᱹᱱᱟᱹᱧ᱾ ᱢᱟᱲᱟᱝ ᱡᱚᱢ ᱡᱤᱱᱤᱥ ᱫᱮᱠᱷᱟᱣ ᱟᱯᱮᱭᱟ᱾ ᱱᱚᱣᱟ ᱛᱚᱨᱟ ᱵᱤᱥᱠᱤᱴ ᱢᱤᱫ ᱯᱮᱠᱮᱴ ᱟᱹᱜᱩ ᱞᱮᱫᱟ ᱞᱤᱧ᱾ 12ᱴᱤ ᱛᱟᱦᱮᱱᱟ᱾ ᱛᱤᱱᱟᱹᱜ ᱡᱚᱢ ᱠᱮᱜᱼᱟ ᱵᱚ? 1, 2, 3, 4, 5, 6, 7, 8, 9, 10᱾ ᱫᱩ ᱴᱷᱚ ᱪᱮᱫ ᱞᱮᱠᱟ ᱪᱟᱵᱟᱭᱮᱱᱟ? ᱦᱚᱞᱟ ᱟᱹᱞᱤᱧ ᱡᱚᱢ ᱠᱮᱫ ᱞᱤᱧ ᱢᱤᱫᱴᱤᱡ ᱛᱟᱦᱮᱸᱫ᱾ ᱟᱨ ᱟᱹᱞᱤᱧ ᱦᱩᱰᱤᱧ ᱢᱤᱫᱴᱤᱡ ᱮᱠᱴᱩ᱾ ᱚ ᱦᱚᱸ᱾ ᱟᱨ ᱟᱹᱞᱤᱧ ᱟᱨᱦᱚᱸ ᱠᱚᱭᱮᱫ ᱞᱤᱧᱟ, ᱦᱮᱸ? 400᱾ ᱟᱹᱞᱤᱧ ᱥᱟᱞᱟᱜ ᱚᱱᱟ ᱡᱚᱢ ᱡᱚᱦᱚᱜ᱾ ᱦᱮᱸ, ᱚᱱᱟ ᱫᱚ ᱮᱴᱟᱜᱟᱜ ᱠᱟᱱᱟ ᱛᱟᱦᱮᱸᱫ᱾ ᱱᱚᱣᱟ ᱛᱟᱦᱮᱸᱫ ᱱᱚᱣᱟ, ᱟᱪᱪᱷᱟ, ᱫᱮᱠᱷᱟᱣ ᱟᱯᱮ ᱠᱟᱹᱱᱟᱹᱧ ᱡᱚᱢᱟᱜ ᱛᱤᱱᱟᱹᱜ ᱠᱟᱱᱟ᱾ ᱱᱚᱣᱟ ᱡᱚᱢᱟᱜ ᱦᱩᱭᱱᱟ ᱢᱤᱫᱴᱤᱡ, ᱟᱨ ᱛᱟᱦᱮᱸᱫ ᱱᱚᱣᱟ ᱛᱟᱨᱟ ᱢᱮᱜᱤ ᱠᱟᱱᱟ᱾ ᱱᱚᱣᱟ ᱟᱹᱜᱩ ᱞᱮᱭᱟ ᱞᱤᱧ ᱟᱴᱴᱤ᱾ ᱛᱚ ᱟᱫᱚ ᱱᱚᱣᱟ ᱫᱚ ᱤᱧᱟᱹᱜ ᱵᱷᱟᱜᱽ ᱠᱟᱱᱟ ᱱᱟᱦᱟᱜ, ᱪᱟᱨᱴᱤ᱾ ᱪᱟᱨᱴᱤ ᱤᱧ ᱞᱟᱹᱜᱤᱫ ᱟᱹᱜᱩ ᱞᱮᱭᱟᱹᱧ ᱟᱨ ᱪᱟᱨᱴᱤ ᱥᱚᱧᱡᱚᱭ ᱞᱟᱹᱜᱤᱫ ᱟᱹᱜᱩ ᱞᱮᱭᱟᱹᱧ᱾ ᱟᱫᱚ ᱟᱡ ᱫᱚ ᱡᱚᱢ ᱠᱮᱜᱼᱟᱭ᱾ ᱦᱟᱯᱮ ᱦᱮᱱᱟᱭ ᱨᱮ ᱡᱚᱢᱟ᱾ ᱟᱡᱟᱜ ᱫᱚ ᱢᱤᱫᱴᱤᱡ ᱜᱮ ᱥᱟᱨᱮᱡ ᱟᱠᱟᱱᱟ ᱛᱟᱭ᱾ ᱦᱚᱞᱟ ᱜᱮ ᱛᱟᱦᱮᱱ ᱟᱡ ᱫᱚ ᱡᱚᱢ ᱠᱮᱜᱼᱟᱭ ᱧᱤᱫᱟᱹ ᱜᱮ᱾ ᱫᱟᱠᱟ ᱠᱚ ᱵᱟᱝ ᱡᱚᱢ ᱞᱮᱭᱟᱭ᱾ ᱟᱨ ᱱᱚᱜᱼᱚᱭ ᱛᱟᱨᱟ ᱱᱤᱭᱟᱹ ᱵᱟᱨ ᱮᱴᱟᱜ ᱥᱩᱱᱩᱢ ᱟᱹᱜᱩ ᱵᱤᱰᱟᱹᱣ ᱠᱟᱜ ᱞᱤᱧ᱾ ᱚᱞᱤᱵᱷ ᱚᱭᱮᱞ ᱠᱟᱱᱟ ᱱᱚᱣᱟ᱾ ᱪᱮᱫ ᱞᱮᱠᱟ ᱤᱥᱛᱮᱢᱟᱞ ᱟᱠᱚ ᱤᱭᱩᱴᱩᱵᱽ ᱨᱮ ᱧᱮᱞ ᱦᱩᱭᱩᱜᱼᱟ᱾ ᱨᱤᱯᱷᱟᱭᱤᱱ ᱛᱮᱞ ᱞᱮᱠᱟ ᱡᱚᱢ ᱫᱟᱲᱮᱭᱟᱜ ᱟᱢ ᱪᱮ ᱵᱟᱝ ᱜᱮ, ᱨᱤᱯᱷᱟᱭᱤᱱ ᱥᱩᱱᱩᱢ ᱞᱮᱠᱟ᱾ ᱱᱚᱣᱟ ᱛᱟᱨᱟ ᱜᱷᱤ ᱟᱹᱜᱩ ᱠᱟᱜ ᱞᱤᱧ ᱢᱤᱫᱴᱤᱡ, ᱵᱟᱨᱭᱟ ᱟᱹᱜᱩ ᱞᱮᱭᱟ ᱞᱤᱧ, ᱢᱤᱫᱴᱤᱡ ᱫᱚ ᱯᱟᱯᱟ ᱤᱫᱤ ᱠᱮᱭᱟ ᱦᱟᱸᱰᱮ ᱯᱩᱨᱩᱞᱤᱭᱟᱹ᱾ ᱞᱤᱠᱩᱭᱤᱰ ᱜᱮᱭᱟ᱾ ᱱᱤᱛᱚᱜ ᱚᱱᱟ ᱡᱟᱢᱟ ᱱᱟᱦᱟᱜ ᱨᱮᱭᱟᱲ ᱫᱤᱱ ᱥᱮᱴᱮᱨᱮᱱ ᱫᱚ᱾ ᱦᱮᱸ, ᱥᱟᱵᱚᱱ ᱠᱚ ᱟᱹᱜᱩ ᱠᱟᱜ ᱞᱤᱧ᱾ ᱵᱟᱝᱜᱮ, ᱵᱟᱨᱭᱟ ᱜᱮ ᱡᱚᱢ ᱟᱠᱟᱫ, ᱱᱚᱜᱼᱚᱭ ᱛᱟᱨᱟ ᱵᱟᱨᱭᱟ ᱛᱟᱦᱮᱸ ᱦᱮᱱᱟᱜᱼᱟ᱾ ᱫᱟᱜ ᱫᱟᱜ ᱛᱮᱭᱟᱨ ᱠᱟᱜ ᱫᱚ ᱚᱱᱟ ᱞᱟᱹᱜᱤᱫ ᱰᱷᱮᱨ ᱧᱮᱞᱚᱜ ᱠᱟᱱ ᱛᱟᱦᱮᱸ᱾ ᱜᱷᱟᱹᱲᱤᱡ ᱫᱷᱟᱹᱵᱤᱡ ᱛᱟᱦᱮᱱᱟ᱾ ᱱᱚᱣᱟ ᱫᱚ ᱪᱮᱫ ᱞᱮᱠᱟ ᱛᱟᱦᱮᱱᱟ ᱢᱟᱹᱢᱤ ᱱᱚᱣᱟ ᱥᱮᱱᱴ? ᱠᱷᱟᱥ ᱪᱮᱫ ᱠᱟᱱᱟ ᱱᱚᱣᱟ ᱥᱮᱱᱴ ᱨᱮᱭᱟᱜ? ᱰᱷᱮᱨ ᱜᱷᱟᱹᱲᱤᱡ ᱦᱟᱹᱵᱤᱡ ᱪᱮᱫ ᱞᱮᱠᱟᱢ ᱢᱮᱱ ᱛᱟᱦᱮᱸᱫ? ᱦᱳᱭ, ᱠᱷᱩᱥᱵᱩ ᱛᱮᱫ ᱟᱹᱰᱤ ᱜᱷᱟᱹᱲᱤᱡ ᱛᱟᱦᱮᱱᱟ᱾ ᱚᱱᱟ ᱠᱟᱯᱲᱟ ᱠᱚᱢ ᱥᱟᱯᱷᱟᱭ ᱨᱮᱦᱚᱸ ᱥᱚ ᱜᱮᱭᱟ᱾ ᱞᱩᱜᱽᱲᱤ ᱠᱚᱢ ᱥᱟᱯᱷᱟᱭ ᱨᱮᱦᱚᱸ ᱥᱚ ᱜᱮᱭᱟ᱾ ᱤᱱᱟᱹᱜᱮ ᱥᱟᱢᱟᱱ ᱟᱹᱜᱩ ᱞᱮᱫᱟ ᱞᱤᱧ᱾ ᱛᱤᱱᱟᱹᱜ ᱵᱤᱞ ᱞᱮᱱᱟ ᱛᱟᱦᱮᱸᱫ ᱱᱚᱣᱟ ᱡᱚᱛᱚ ᱥᱟᱢᱟᱱ ᱛᱮᱜᱮ? 3000 ᱠᱩᱪ ᱦᱩᱭ ᱞᱮᱱᱟ, ᱦᱮᱸ ᱪᱮ? 3600 ᱛᱤᱱᱟᱹᱜ ᱪᱚᱝ᱾ ᱤᱱᱟᱹ ᱥᱟᱢᱟᱱ ᱢᱟᱥᱮ ᱧᱮᱞ᱾ ᱟᱜᱟᱨ ᱱᱚᱣᱟ ᱜᱮ ᱦᱩᱱᱟᱹᱝ ᱚᱱᱟ ᱵᱟᱦᱨᱮ ᱠᱷᱚᱱ ᱦᱟᱛᱟᱣ ᱠᱷᱟᱱ ᱞᱮ, ᱚᱱᱟ ᱵᱟᱦᱨᱮ ᱫᱚᱠᱟᱱ ᱠᱷᱚᱱ ᱟᱹᱰᱤ ᱤᱭᱟᱹ 5000 ᱜᱟᱱ ᱥᱮᱴᱮᱨᱚᱜ ᱠᱟᱱᱟ᱾ ᱛᱤᱱᱟᱹᱜ ᱪᱚᱝ 5000 ᱨᱮ ᱥᱮᱴᱮᱨᱚᱜ ᱜᱮᱭᱟ ᱯᱟᱞᱮᱱ᱾ ᱪᱤᱠᱟᱹ ᱠᱮᱜᱼᱟᱭ? ᱦᱳᱭ᱾ ᱪᱤᱠᱟᱹᱭᱮᱭᱟᱢ? ᱚᱡᱽᱨᱟᱭᱮᱫ ᱫᱚᱢ? ᱚᱡᱽᱨᱟᱭᱮᱫ ᱫᱚᱢ? ᱪᱮᱫ ᱵᱟᱵᱟ ᱡᱚ ᱦᱚᱪᱚᱭᱮᱭᱟᱢ? ᱡᱚ ᱠᱟᱜ ᱢᱮ, ᱳᱭ᱾ ᱢᱟᱥᱮ ᱪᱮᱫ ᱞᱮᱠᱟ ᱚᱡᱽᱨᱟ ᱠᱮᱜᱼᱟᱢ? ᱥᱮ? ᱯᱩᱨᱟᱹ ᱱᱚᱛᱮ᱾ ᱱᱚᱣᱟ ᱫᱚ ᱪᱮᱫ ᱛᱮ ᱟᱹᱜᱩ ᱠᱟᱛᱮ? ᱚᱠᱟ ᱠᱷᱚᱱ ᱧᱩᱨ ᱠᱮᱜᱼᱟ ᱵᱟᱵᱟ, ᱪᱮᱫ ᱨᱮ ᱛᱟᱦᱮᱸ ᱠᱟᱱᱟ? ᱫᱷᱩᱲᱤ᱾ ᱦᱮᱸ, ᱟᱞᱚᱢ ᱤᱭᱟᱹᱭᱟ ᱱᱚᱱᱛᱮ ᱨᱮ ᱤᱱᱟᱹᱜ᱾ ᱯᱩᱨᱟᱹ ᱤᱭᱟᱹ ᱚᱡᱽᱨᱟᱭ ᱫᱚᱢ᱾ ᱦᱮᱸ? ᱦᱟᱱᱮ ᱦᱚᱭᱛᱮ ᱟᱨ ᱵᱚᱞᱚᱱ ᱠᱟᱱᱟ ᱵᱷᱤᱛᱨᱤ᱾ ᱦᱳᱭ, ᱚᱱᱟ ᱠᱚ ᱯᱩᱨᱟᱹ ᱜᱩᱲᱫᱟᱹᱜ ᱢᱮ᱾ ᱯᱩᱨᱟᱹ᱾ ᱳᱠᱮ᱾ ᱳᱠᱮ, ᱯᱩᱨᱟᱹ ᱜᱩᱲᱫᱟᱹ᱾ ᱦᱟᱱᱮ? ᱦᱟᱱᱠᱩ, ᱦᱟᱱᱠᱩ, ᱦᱮᱸ? ᱵᱟᱡᱟᱢ ᱵᱚᱠᱟ᱾ ᱦᱟᱱᱠᱩ ᱦᱟᱱᱮ ᱟᱯᱮ ᱥᱮᱫ ᱪᱟᱞᱟᱜ ᱠᱟᱱᱟ ᱚᱲᱟᱜ ᱫᱚ᱾ ᱳᱠᱮ ᱢᱮᱱᱮᱜᱼᱟ ᱯᱩᱨᱟᱹ ᱤᱝᱞᱤᱥ ᱵᱟᱞᱟ᱾ ᱱᱚ, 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 ᱱᱚ᱾ ᱚᱠᱚᱭ ᱱᱚ? ᱱᱩᱭ ᱵᱟᱹᱵᱩ᱾ ᱱᱩᱭ ᱵᱟᱹᱵᱩ, ᱱᱩᱭ᱾ ᱟᱫᱚ ᱪᱮᱫ ᱪᱚ ᱵᱟᱝ ᱫᱚ, ᱱᱚ, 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 ᱱᱚ᱾ ᱟᱨ ᱤᱭᱩᱴᱤᱭᱩᱵᱽ ᱧᱮᱞ ᱧᱮᱞ ᱛᱮ᱾ ᱦᱚᱸ, ᱧᱮᱞ ᱧᱮᱞ ᱛᱮ᱾ ᱴᱩᱠᱩᱡ ᱵᱟᱭ ᱪᱮᱫᱟ ᱡᱚᱛᱚ᱾ ᱱᱚᱰᱮ ᱠᱷᱚᱡ ᱥᱟᱢᱴᱟᱣ ᱦᱩᱭᱩᱜ ᱠᱟᱱᱟ᱾ ᱠᱟᱹᱡ ᱪᱩᱞᱩᱝ ᱵᱟᱹᱠᱤ ᱟᱠᱟᱱᱟ ᱱᱟᱦᱟᱜ, ᱱᱚᱣᱟ ᱢᱤᱫᱴᱮᱡ ᱰᱟᱵᱟ ᱠᱚᱢᱯᱞᱤᱴᱚᱜ ᱞᱟᱹᱜᱤᱫ, ᱦᱟᱱᱟ ᱰᱟᱵᱟ ᱨᱮ ᱚᱱᱟ ᱯᱮᱨᱮᱡᱟᱹᱧ᱾ ᱛᱚ ᱤᱱᱟᱹᱜᱮ ᱱᱟᱦᱟᱜ ᱱᱤᱛᱚᱜ ᱞᱟᱹᱜᱤᱫ ᱫᱚ᱾ ᱛᱚ ᱱᱤᱛᱚᱜ 7 ᱥᱟᱰᱮ ᱞᱟᱹᱜᱤᱫ, ᱟᱨ ᱱᱤᱛᱚᱜ ᱮᱱᱟᱝ ᱵᱞᱚᱜ ᱜᱮᱭᱟᱹᱧ ᱱᱤᱛᱚᱜᱟᱜ, ᱮᱱᱟᱝ ᱡᱟᱹᱯᱤᱫ ᱠᱮᱫ ᱛᱟᱦᱮᱸᱫ᱾ ᱚᱱᱟ ᱯᱚᱨᱮ ᱱᱤᱛᱚᱜ ᱫᱟᱠᱟ ᱠᱚ ᱛᱮᱭᱟᱨ ᱦᱩᱭᱩᱜᱼᱟ᱾ ᱫᱟᱠᱟ ᱪᱚᱸᱫᱟ ᱟᱠᱟᱫ᱾ ᱨᱟᱱ ᱡᱚᱢ ᱠᱮᱜᱼᱟᱢ ᱱᱤᱛᱚᱜ? ᱟᱹᱣᱨᱤᱭᱟ᱾ ᱨᱟᱱ ᱡᱚᱢ ᱠᱟᱛᱮ ᱦᱚᱸ ᱱᱤᱛᱚᱜ ᱚᱱᱟ 10 ᱵᱟᱡᱮ ᱥᱮᱫ ᱡᱚᱢᱟᱢ ᱦᱩᱱᱟᱹᱝ ᱟᱨ ᱢᱤᱫᱴᱮᱡ ᱨᱟᱱ᱾ ᱫᱩ ᱫᱤᱱ, ᱫᱩ ᱵᱟᱨ ᱦᱩᱭ ᱠᱚᱜᱼᱟ ᱦᱩᱱᱟᱹᱝ ᱢᱤᱫ ᱫᱤᱱ ᱨᱮ᱾ ᱠᱟᱹᱡ ᱨᱮᱦᱚᱸ ᱴᱷᱤᱠ ᱵᱩᱡᱷᱟᱹᱜᱼᱟ᱾ ᱫᱟᱠᱟ ᱡᱚᱢ ᱠᱟᱛᱮ ᱤᱧ ᱡᱚᱢᱟ᱾ ᱟᱨ ᱤᱭᱟᱹ ᱜᱟᱯᱟ ᱠᱷᱚᱱ ᱯᱷᱤᱨ ᱥᱮ ᱮᱠ ᱫᱤᱱ ᱤᱭᱟᱹᱭᱟᱹᱧ᱾ ᱛᱮᱦᱮᱧᱟᱜ ᱫᱚ ᱵᱟᱝ ᱠᱚᱢᱯᱞᱤᱴ ᱞᱮᱱ ᱫᱚ᱾ ᱛᱚ ᱚᱱᱟ 75 ᱰᱮ ᱛᱟᱦᱮᱸ ᱞᱮᱱ ᱫᱚ, ᱚᱱᱟ ᱛᱮᱦᱮᱧᱟᱜ ᱫᱚ ᱦᱟᱸᱜ ᱠᱮᱱᱥᱮᱞ ᱮᱱᱟ᱾ ᱪᱮᱫᱟᱜ ᱡᱮ ᱤᱧ ᱫᱟᱜ ᱛᱮᱦᱮᱧ ᱠᱟᱹᱡ ᱧᱚᱜ ᱚᱱᱟ ᱵᱟᱝ ᱛᱮᱛᱟᱝ ᱜᱮ ᱵᱟᱝ ᱛᱮᱛᱟᱝ ᱞᱤᱫᱤᱧ ᱠᱷᱟᱱ ᱵᱟᱹᱧ ᱧᱩ ᱞᱮᱭᱟ ᱤᱱᱟᱹᱜ᱾ ᱞᱮᱠᱤᱱ ᱠᱚᱢ ᱥᱮ ᱠᱚᱢ 4 ᱞᱤᱴᱟᱨ ᱫᱟᱜ ᱧᱩ ᱫᱚᱨᱠᱟᱨ ᱠᱟᱱᱟ, 3 ᱠᱷᱚᱱ 4 ᱞᱤᱴᱟᱨ᱾ ᱛᱚ ᱜᱟᱯᱟ ᱠᱷᱚᱱ ᱱᱟᱦᱟᱜ ᱟᱨᱦᱚᱸ 75 ᱰᱮ ᱥᱴᱟᱨᱴ ᱮᱱᱟ ᱯᱮᱦᱞᱟ ᱫᱤᱱ ᱠᱷᱚᱱ᱾ ᱛᱚ ᱱᱚᱣᱟ ᱫᱚ ᱱᱟᱦᱟᱜ ᱤᱱᱴᱨᱳᱰᱟᱠᱥᱚᱱ ᱵᱷᱤᱰᱤᱭᱳ ᱞᱮᱠᱟ ᱠᱟᱱᱟ ᱱᱟᱦᱟᱜ, ᱟᱹᱰᱤ ᱫᱤᱱ ᱯᱚᱨᱮ᱾ ᱛᱚ ᱱᱚᱣᱟ ᱵᱞᱚᱜ ᱫᱚ ᱱᱚᱰᱮ ᱜᱮ ᱮᱱᱰ ᱟᱵᱚ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ, ᱞᱟᱭᱤᱠ ᱠᱟᱜ ᱯᱮ᱾ ᱤᱱᱟᱹᱜᱮ, ᱴᱷᱤᱠ ᱜᱮᱭᱟ᱾